ᱥᱟᱱᱟᱢ ᱠᱚ ᱥᱟᱹᱜᱩᱱ ᱟᱹᱭᱩᱵ ᱵᱮᱲᱟ᱾ ᱟᱥᱚᱜ ᱠᱟᱹᱱᱟᱹᱧ ᱥᱟᱱᱟᱢ ᱦᱚᱲ ᱜᱮ ᱱᱟᱯᱟᱭ ᱜᱮ ᱢᱮᱱᱟᱜ ᱯᱮᱭᱟ᱾ ᱟᱨ ᱱᱚᱜᱼᱚᱭ ᱱᱚᱰᱮ ᱟᱹᱭᱩᱵ ᱵᱮᱲᱟ ᱨᱩᱴᱤ ᱵᱮᱱᱟᱣ ᱦᱩᱭᱩᱜ ᱠᱟᱱᱟ᱾ ᱱᱚᱣᱟ ᱫᱚ ᱟᱹᱭᱩᱵ ᱵᱤᱨ ᱱᱟᱥᱛᱟ ᱞᱟᱹᱜᱤᱫ ᱵᱮᱱᱟᱣ ᱦᱩᱭᱩᱜ ᱠᱟᱱᱟ᱾ ᱟᱨ ᱛᱮᱦᱮᱧ ᱫᱚ ᱠᱟᱱᱟ ᱥᱟᱴᱟᱨᱰᱮ, ᱮᱱᱠᱷᱟᱱ ᱪᱟᱲᱜᱮ ᱥᱠᱩᱞ ᱠᱚᱨᱮ ᱠᱷᱚᱱ ᱠᱚ ᱦᱮᱡ ᱟᱠᱟᱱᱟ᱾ ᱮᱱᱠᱷᱟᱱ ᱱᱤᱛᱚᱜ ᱵᱟᱡᱟᱜ ᱠᱟᱱᱟ 4:30, 5ᱴᱟ ᱞᱮᱠᱟ᱾ ᱛᱚᱧ ᱢᱚᱱᱮ ᱠᱮᱜᱼᱟ ᱡᱮ ᱨᱩᱴᱤᱧ ᱵᱮᱱᱟᱣ ᱞᱮᱜᱮ᱾ ᱟᱨ ᱟᱞᱮ ᱫᱚ ᱚᱲᱟᱜ ᱨᱮᱱᱟᱜ ᱵᱮᱱᱟᱣ ᱡᱤᱱᱤᱥ ᱜᱮ ᱵᱮᱥᱤ ᱡᱚᱢ ᱦᱩᱭᱩᱜ ᱛᱟᱦᱮᱱᱟ, ᱵᱟᱭᱨᱮ ᱨᱮᱱᱟᱜ ᱫᱚ ᱠᱚᱢ ᱜᱮ᱾ ᱛᱚ ᱠᱟᱛᱷᱟ ᱦᱩᱭᱩᱜ ᱠᱟᱱᱟ, 2007, 8, 9, ᱱᱚᱜᱼᱚ ᱱᱚᱣᱟ ᱠᱚ ᱯᱮᱭᱟ ᱯᱮᱭᱟ ᱥᱟᱞ ᱫᱚ ᱟᱹᱰᱤ ᱠᱚᱥᱴᱚ ᱫᱤᱱ ᱯᱟᱨᱚᱢ ᱟᱠᱟᱱ ᱛᱟᱹᱞᱤᱧᱟ, ᱡᱟᱦᱟᱸ ᱫᱚ ᱢᱟᱱᱮ ᱦᱤᱥᱟᱹᱵ ᱵᱟᱭᱨᱮ ᱟᱨᱠᱤ᱾ ᱟᱨ ᱪᱤᱠᱟᱹ ᱛᱮᱞᱤᱧ ᱨᱳᱡᱽᱜᱟᱨᱟ, ᱚᱱᱟ ᱦᱚᱸ ᱵᱟᱲᱟᱭ ᱵᱟᱝ ᱛᱟᱦᱮᱸ ᱠᱟᱱ ᱛᱟᱹᱞᱤᱧᱟ᱾ ᱮᱱᱠᱷᱟᱱ ᱱᱚᱣᱟ ᱜᱤᱧ ᱩᱭᱦᱟᱹᱨᱚᱜ ᱠᱟᱱ ᱛᱟᱦᱮᱱᱟ, ᱛᱚᱠᱷᱚᱱ ᱠᱩᱠᱢᱩ ᱠᱟᱹᱴᱤᱡ ᱜᱮᱭ ᱛᱟᱦᱮᱸ ᱠᱟᱱᱟ ᱡᱮ ᱪᱤᱠᱟᱹ ᱠᱟᱛᱮ ᱜᱤᱫᱽᱨᱟᱹ ᱞᱤᱧ ᱦᱟᱨᱟᱭᱮᱭᱟ, ᱪᱤᱠᱟᱹ ᱠᱟᱛᱮ ᱞᱤᱧ ᱯᱟᱲᱦᱟᱣ ᱦᱚᱪᱚᱭᱮᱭᱟ᱾ ᱢᱮᱱᱠᱷᱟᱱ ᱥᱚᱛ ᱯᱚᱛ ᱨᱮ ᱢᱮᱱᱟᱜ ᱞᱤᱧ ᱛᱮ ᱪᱟᱸᱫᱚ ᱵᱚᱸᱜᱟ ᱱᱩᱱᱟᱹᱜ ᱜᱟᱱ ᱩᱯᱚᱦᱟᱨᱮ ᱮᱢ ᱟᱠᱟᱫ ᱞᱤᱧᱟ᱾ ᱤᱧ ᱫᱚ ᱵᱟᱹᱧ ᱢᱮᱱᱫᱟ ᱡᱮ ᱥᱚᱛ ᱯᱚᱛ ᱨᱮ ᱢᱤᱱᱟᱹᱧᱟ, ᱪᱟᱸᱫᱚ ᱵᱚᱸᱜᱟ ᱥᱚᱛ ᱯᱚᱛ ᱨᱮ ᱧᱮᱞ ᱧᱟᱢ ᱟᱠᱟᱫ ᱞᱤᱧ ᱛᱮ ᱢᱟᱨᱟᱝ ᱵᱩᱨᱩ ᱡᱟᱦᱮᱨ ᱟᱭᱳ ᱢᱟᱨᱟᱝ ᱩᱯᱚᱦᱟᱨ ᱠᱤᱱ ᱮᱢ ᱟᱠᱟᱫ ᱞᱤᱧᱟ᱾ ᱛᱚ ᱚᱱᱟᱜᱮ ᱤᱧᱤᱧ ᱢᱮᱱ ᱛᱟᱦᱮᱱᱟ, ᱦᱚᱲ ᱵᱟᱠᱚ ᱢᱮᱱᱟ, ᱠᱚᱥᱴᱚ ᱞᱮᱱᱠᱷᱟᱱ ᱜᱮ ᱠᱷᱤᱥᱴᱚ ᱧᱟᱢᱚᱜᱼᱟ᱾ ᱥᱟᱹᱨᱤᱜᱮ ᱚᱱᱟ ᱫᱚ ᱤᱧᱤᱧ ᱯᱟᱹᱛᱭᱟᱹᱣ ᱩᱛᱟᱹᱨᱚᱜ ᱠᱟᱱᱟ, ᱥᱮᱧ ᱯᱟᱹᱛᱭᱟᱹᱣ ᱟᱠᱟᱱᱟ ᱟᱹᱰᱤ ᱫᱤᱱ ᱨᱮᱜᱮ᱾ ᱠᱚᱥᱴᱚ ᱞᱮᱱᱠᱷᱟᱱ ᱜᱮ ᱠᱷᱤᱥᱴᱚ ᱫᱚᱭ ᱧᱟᱢᱚᱜᱼᱟ᱾ ᱟᱨ ᱠᱟᱛᱷᱟ ᱦᱩᱭᱩᱜ ᱠᱟᱱᱟ, ᱡᱟᱦᱟᱸ ᱡᱟᱭᱜᱟ ᱨᱮ ᱢᱤᱫ ᱠᱟᱹᱴᱤᱡ ᱠᱷᱚᱡ ᱛᱤᱸᱜᱩᱢ ᱛᱟᱦᱮᱱᱟ, ᱚᱱᱟ ᱡᱟᱭᱜᱟ ᱨᱮᱜᱮ ᱛᱤᱸᱜᱩᱱ ᱢᱮ᱾ ᱟᱨ ᱤᱧ ᱦᱚᱸ ᱚᱱᱠᱟ ᱜᱮ ᱠᱟᱹᱴᱤᱡ ᱠᱷᱚᱡ ᱡᱟᱦᱟᱸ ᱡᱟᱭᱜᱟ ᱨᱮ ᱛᱤᱸᱜᱩ ᱢᱤᱱᱟᱹᱧᱟ, ᱚᱱᱟ ᱡᱟᱭᱜᱟ ᱨᱮᱜᱮᱧ ᱛᱤᱸᱜᱩᱱᱟ᱾ ᱠᱟᱨᱚᱱ ᱦᱩᱭᱩᱜ ᱠᱟᱱᱟ, ᱚᱱᱱᱟᱭ ᱨᱮᱧ ᱯᱨᱚᱛᱤᱵᱟᱫᱟ ᱟᱨ ᱥᱚᱛ ᱯᱚᱛ ᱨᱮᱧ ᱛᱟᱦᱮᱱᱟ᱾ ᱟᱨ ᱱᱚᱜᱼᱚᱭ ᱱᱚᱰᱮ ᱡᱟᱦᱟᱸ ᱦᱩᱭᱩᱜ ᱠᱟᱱᱟ, ᱱᱚᱣᱟ ᱫᱚ ᱟᱞᱮᱭᱟᱜ ᱜᱟᱹᱰᱤ ᱠᱟᱱ ᱜᱮᱭᱟ, ᱡᱟᱦᱟᱸ ᱫᱚ ᱠᱩᱠᱢᱩ ᱛᱮᱦᱚᱸ ᱵᱟᱹᱧ ᱧᱮᱞ ᱟᱠᱟᱫᱼᱟ ᱱᱩᱱᱟᱹᱜ ᱢᱟᱨᱟᱝ ᱥᱚᱢᱯᱚᱛᱛᱤ ᱦᱩᱭᱩᱜᱼᱟ, ᱱᱩᱱᱟᱹᱜ ᱢᱟᱨᱟᱝ ᱜᱟᱹᱰᱤ ᱦᱩᱭᱩᱜᱼᱟ᱾ ᱛᱚ ᱢᱟᱨᱟᱝ ᱵᱩᱨᱩ ᱡᱟᱦᱮᱨ ᱟᱭᱳ ᱡᱩᱫᱤ ᱟᱹᱞᱤᱧᱟᱜ ᱥᱟᱢᱟᱝ ᱨᱮᱠᱤᱱ ᱛᱟᱦᱮᱱᱟ ᱥᱮ ᱟᱹᱞᱤᱧᱟᱜ ᱵᱚᱦᱚᱜ ᱪᱚᱴ ᱨᱮᱠᱤᱱ ᱛᱟᱦᱮᱱᱟ, ᱟᱥᱤᱨᱵᱟᱫᱽ ᱮᱢᱚᱜ ᱞᱟᱹᱜᱤᱫ, ᱟᱥᱤᱥ ᱮᱢᱚᱜ ᱞᱟᱹᱜᱤᱫ, ᱛᱚᱵᱮ ᱠᱷᱟᱱ ᱟᱨᱚ ᱦᱟᱸᱜ ᱢᱟᱨᱟᱝ ᱢᱟᱨᱟᱝ ᱜᱟᱹᱰᱤ ᱛᱤᱸᱜᱩᱱ ᱜᱮᱭᱟ, ᱤᱧᱤᱧ ᱟᱥᱚᱜ ᱠᱟᱱᱟ᱾ ᱛᱚᱵᱮ ᱱᱚᱣᱟ ᱜᱮ ᱤᱧᱤᱧ ᱢᱮᱱ ᱛᱟᱵᱚᱱᱟ ᱡᱮ ᱥᱚᱛ ᱯᱚᱛ ᱨᱮ ᱛᱟᱦᱮᱸ ᱦᱩᱭᱩᱜᱼᱟ ᱟᱨ ᱚᱱᱱᱟᱭ ᱨᱮ ᱯᱨᱚᱛᱤᱵᱟᱫ ᱦᱩᱭᱩᱜᱼᱟ᱾ ᱛᱚ ᱠᱟᱛᱷᱟ ᱦᱩᱭᱩᱜ ᱠᱟᱱᱟ, ᱦᱚᱲᱟᱜ ᱟᱞᱚᱢ ᱵᱟᱹᱲᱤᱡᱟ, ᱦᱚᱲᱟᱜ ᱟᱞᱚᱢ ᱚᱱᱱᱟᱭᱟ, ᱛᱚᱵᱮ ᱠᱷᱟᱡ ᱜᱮ ᱟᱢ ᱱᱚᱣᱟ ᱫᱷᱟᱹᱨᱛᱤ ᱨᱮ ᱱᱟᱯᱟᱭᱮᱢ ᱛᱟᱦᱮᱱᱟ᱾ ᱟᱨ ᱟᱹᱞᱤᱧ ᱦᱚᱸ ᱚᱱᱠᱟ ᱜᱮ᱾ ᱟᱨ ᱠᱟᱛᱷᱟ ᱦᱩᱭᱩᱜ ᱠᱟᱱᱟ ᱡᱮ 2007, 2008, ᱱᱚᱣᱟ ᱠᱚ ᱫᱤᱱ ᱫᱤᱥᱟᱹ ᱞᱮᱠᱷᱟᱱ, ᱱᱚᱣᱟ ᱠᱚ ᱥᱟᱞ ᱫᱤᱥᱟᱹ ᱞᱮᱠᱷᱟᱱ ᱦᱚᱲᱢᱚ ᱜᱮ ᱪᱤᱨᱦᱟᱹᱜ ᱛᱤᱧᱟᱹ, ᱡᱟᱦᱟᱸ ᱫᱚ ᱟᱹᱰᱤᱜᱟᱱ ᱠᱚᱥᱴᱚ ᱯᱟᱨᱚᱢ ᱟᱠᱟᱱᱟ ᱟᱹᱞᱤᱧᱟᱜ ᱡᱤᱭᱚᱱ ᱨᱮ᱾ ᱛᱚ ᱠᱩᱠᱢᱩ ᱛᱚᱠᱷᱚᱱ ᱠᱟᱹᱴᱤᱡ ᱜᱮᱭ ᱛᱟᱦᱮᱸ ᱠᱟᱱᱟ᱾ ᱢᱚᱱᱮ ᱦᱩᱭᱩᱜ ᱠᱟᱱ ᱛᱟᱦᱮᱱᱟ ᱠᱩᱠᱢᱩ ᱪᱤᱠᱟ ᱠᱟᱛᱮ ᱞᱤᱧ ᱦᱟᱨᱟᱭᱮᱭᱟ ᱟᱨ ᱪᱤᱠᱟ ᱠᱟᱛᱮ ᱪᱮᱫ ᱞᱤᱧ ᱡᱚᱢ ᱦᱚᱪᱚᱭᱮᱭᱟ, ᱪᱮᱫ ᱞᱮᱠᱟ ᱠᱟᱛᱮ ᱟᱞᱮ ᱞᱮ ᱛᱟᱦᱮᱱᱟ᱾ ᱛᱚ ᱪᱚᱞᱚ ᱛᱚᱵᱮ ᱛᱤᱦᱤᱧᱟᱜ ᱵᱷᱤᱰᱤᱭᱳ ᱫᱚ ᱮᱱᱠᱟ᱾